ᱥᱟᱱᱛᱟᱞᱤ NET SET, WB SSC TET PTET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚ ᱱᱚᱰᱮ ᱯᱮ ᱧᱮᱞ ᱮᱫᱟ, The West Bengal College Service Commission State Eligibility Test, ᱢᱮᱱᱫᱚ ᱥᱮᱴ ᱨᱮᱱᱟᱜ ᱡᱟᱦᱟᱸ ᱥᱤᱞᱮᱵᱟᱥ, ᱚᱱᱟᱜᱮ ᱛᱮᱦᱮᱧ ᱫᱚᱵᱚᱱ ᱧᱮᱞᱟ ᱥᱮᱵᱚᱱ ᱜᱟᱞᱢᱟᱨᱟᱣᱟ ᱱᱚᱣᱟ ᱥᱤᱞᱮᱵᱟᱥ ᱤᱫᱤ ᱠᱟᱛᱮᱫ ᱜᱮ᱾ ᱡᱟᱦᱟᱸ ᱥᱮᱴ ᱟᱨ ᱡᱟᱦᱟᱸ ᱱᱮᱴ, ᱱᱚᱣᱟ ᱥᱤᱞᱮᱵᱟᱥ ᱫᱚ ᱞᱟᱹᱭ ᱜᱟᱱᱚᱜᱼᱟ ᱴᱳᱴᱟᱞᱤ ᱮᱠᱤ ᱜᱮᱭᱟ᱾ ᱥᱮᱴ ᱟᱨ ᱱᱮᱴ ᱨᱮᱱᱟᱜ ᱥᱤᱞᱮᱵᱟᱥ ᱫᱚ ᱴᱳᱴᱟᱞᱤ ᱮᱠᱤ ᱜᱮᱭᱟ᱾ ᱦᱮᱸ, ᱱᱚᱰᱮ ᱫᱚ ᱠᱤᱱᱛᱩ ᱡᱟᱦᱟᱸ ᱠᱳᱰ ᱢᱮᱱᱟᱜᱼᱟ, ᱱᱚᱣᱟ ᱠᱳᱰ ᱴᱩᱠᱩ ᱟᱞᱟᱫᱟ ᱜᱮᱭᱟ᱾ ᱱᱚᱰᱮ ᱫᱚ ᱥᱮᱴ ᱠᱷᱮᱛᱨᱮ 24 ᱠᱳᱰ ᱛᱟᱦᱮᱱᱟ ᱟᱨ ᱱᱮᱴ ᱠᱷᱮᱛᱨᱮ ᱫᱚ 95, ᱛᱟᱦᱚᱞᱮ 95 ᱛᱟᱦᱮᱱᱟ᱾ ᱟᱨ ᱥᱟᱱᱛᱟᱞᱤ ᱯᱮᱯᱟᱨ ᱞᱟᱹᱜᱤᱫ ᱛᱮᱫᱚ ᱠᱳᱰ ᱛᱟᱦᱮᱱᱟ 95, ᱟᱨ ᱱᱚᱣᱟ ᱟᱨᱚ ᱥᱮᱴ ᱠᱷᱮᱛᱨᱮ ᱫᱚ 24᱾ ᱯᱟᱴᱷᱚᱠᱨᱚᱢ ᱫᱚ ᱪᱮᱫ ᱪᱮᱫ ᱢᱮᱱᱟᱜ ᱟᱠᱟᱫᱟ? ᱵᱤᱥᱚᱭ ᱫᱚ ᱥᱟᱱᱛᱟᱞᱤ ᱜᱮ ᱛᱟᱦᱮᱱᱟ᱾ ᱛᱟᱨᱯᱚᱨᱮ ᱡᱟᱦᱟᱸ ᱥᱤᱞᱮᱵᱟᱥ ᱨᱮᱱᱟᱜ ᱡᱟᱦᱟᱸ ᱴᱚᱯᱤᱠ ᱠᱚ ᱢᱮᱱᱟᱜ ᱟᱠᱟᱫᱟ, 1 ᱱᱟᱢᱵᱟᱨ ᱴᱚᱯᱤᱠ ᱨᱮ ᱢᱮᱱᱟᱜ ᱟᱠᱟᱫᱟ ᱡᱟᱹᱛᱤ ᱵᱤᱜᱽᱜᱟᱱ ᱥᱮ ᱮᱛᱷᱱᱳᱞᱚᱡᱤ ᱤᱫᱤ ᱠᱟᱛᱮᱫ᱾ ᱱᱚᱣᱟ ᱡᱟᱹᱛᱤ ᱵᱤᱜᱽᱜᱟᱱ ᱥᱮ ᱮᱛᱷᱱᱳᱞᱚᱡᱤ ᱨᱮ ᱪᱮᱫ ᱪᱮᱫ ᱡᱤᱱᱤᱥ ᱠᱚ ᱯᱟᱲᱦᱟᱜ ᱦᱩᱭᱩᱜ ᱠᱟᱫᱟ, ᱱᱚᱣᱟ ᱠᱚ ᱚᱲᱮ ᱚᱲᱯᱟᱛ ᱯᱟᱲᱦᱟᱜ ᱦᱩᱭᱩᱜ ᱟᱠᱟᱫᱟ ᱡᱟᱦᱟᱸᱭ ᱜᱮ ᱢᱟᱹᱭ ᱵᱟᱹᱵᱩ ᱵᱟ ᱯᱟᱹᱴᱷᱩᱣᱟᱹ ᱠᱚ ᱥᱮᱴ ᱵᱟ ᱱᱮᱴ ᱯᱚᱨᱤᱠᱠᱷᱟ ᱨᱮᱯᱮ ᱫᱩᱲᱩᱵ ᱠᱟᱱᱟ᱾ जाति विज्ञान की परिभाषा और स्वरूप, मुख्य शाखा, उपयोगिता और वैशिष्ट्य, सामाजिक व्यवस्था, आर्थिक व्यवस्था, धार्मिक व्यवस्था, आदिवासी का सामान्य परिचय, ᱥᱟᱱᱛᱟᱞ, ᱢᱩᱱᱰᱟ, ᱦᱳ, ᱠᱷᱟᱲᱤᱭᱟ, ᱳᱨᱟᱸᱣ, ᱵᱤᱨ ᱦᱚᱲ, ᱢᱟᱦᱟᱞᱤ, ᱯᱟᱦᱟᱲᱤᱭᱟ, ᱩᱥᱩᱨ, ᱠᱳᱞ, ᱵᱷᱩᱢᱤᱡᱽ᱾ ᱡᱟᱹᱛᱤ ᱵᱤᱜᱽᱜᱟᱱ ᱨᱮ ᱱᱩᱠᱩ ᱱᱩᱠᱩ ᱯᱨᱚᱡᱟᱛᱤ ᱠᱚ ᱤᱫᱤ ᱠᱟᱛᱮᱫ ᱯᱟᱲᱦᱟᱜ ᱦᱩᱭᱩᱜ ᱠᱟᱫᱟ, ᱮᱵᱚᱝ ᱩᱱᱠᱩ ᱯᱨᱚᱡᱟᱛᱤ ᱠᱚᱣᱟᱜ ᱡᱟᱦᱟᱸ ᱢᱮᱱᱟᱜ ᱟᱠᱟᱫᱟ ᱥᱟᱢᱟᱡᱤᱠ ᱵᱮᱵᱚᱥᱛᱷᱟ ᱚᱠᱟ ᱞᱮᱠᱟ, ᱟᱨᱛᱷᱤᱠ ᱵᱮᱵᱚᱥᱛᱷᱟ ᱚᱠᱟ ᱞᱮᱠᱟ, ᱟᱨ ᱫᱷᱟᱨᱢᱤᱠ ᱵᱮᱵᱚᱥᱛᱷᱟ ᱚᱠᱟ ᱞᱮᱠᱟ, ᱚᱱᱟ ᱵᱟᱰᱟᱭ ᱦᱩᱭᱩᱜᱼᱟ᱾ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱥᱟᱱᱛᱟᱞ ᱠᱚᱣᱟᱜ ᱡᱟᱦᱟᱸ ᱥᱟᱶᱛᱟ ᱠᱟᱴᱷᱟᱢᱳ ᱥᱮ ᱥᱟᱶᱛᱟ ᱨᱮᱱᱟᱜ ᱡᱟᱦᱟᱸ ᱞᱟᱹᱭᱼᱞᱟᱠᱪᱟᱨ, ᱚᱱᱠᱟᱜᱮ ᱢᱩᱱᱰᱟᱹ ᱠᱚᱣᱟᱜ ᱦᱚᱸ, ᱦᱳ ᱠᱚᱣᱟᱜ ᱦᱚᱸ, ᱠᱷᱟᱲᱭᱟ, ᱳᱨᱟᱣ, ᱵᱤᱨ ᱦᱚᱲ ᱠᱚᱣᱟᱜ, ᱱᱩᱠᱩ ᱥᱟᱱᱟᱢ ᱡᱟᱦᱟᱸ ᱯᱨᱚᱡᱟᱛᱤ ᱱᱚᱰᱮ ᱢᱮᱱᱟᱜ ᱟᱠᱟᱫ ᱠᱚᱣᱟ, ᱩᱱᱠᱩᱣᱟᱜ ᱚᱱᱟ ᱠᱚ ᱵᱟᱰᱟᱭ ᱦᱩᱭᱩᱜᱼᱟ᱾ ᱚᱸᱰᱮ ᱠᱷᱚᱱᱟᱜ ᱠᱩᱠᱞᱤ ᱠᱚ ᱦᱤᱡᱩᱜ ᱟᱠᱟᱫᱟ᱾ ᱫᱚᱥᱟᱨ ᱡᱟᱦᱟᱸ ᱵᱚᱱ ᱧᱮᱞ ᱮᱫᱟ ᱡᱮ ᱢᱤᱫᱴᱟᱝ ᱯᱟᱨᱴ 2 ᱨᱮ ᱦᱮᱱᱟᱜ ᱟᱠᱟᱫᱟ ᱵᱷᱟᱥᱟ ᱵᱤᱜᱽᱜᱟᱱ ᱮᱵᱚᱝ ᱵᱮᱠᱚᱨᱚᱱ, ᱞᱤᱝᱜᱩᱭᱤᱥᱴᱤᱠ ᱮᱱᱰ ᱜᱨᱟᱢᱟᱨ᱾ ᱵᱷᱟᱥᱟ ᱵᱤᱜᱽᱜᱟᱱ ᱨᱮᱱᱟᱜ ᱡᱟᱦᱟᱸ ᱯᱚᱨᱤᱵᱷᱟᱥᱟ ᱢᱮᱱᱟᱜ ᱟᱠᱟᱫᱟ ᱮᱵᱚᱝ ᱯᱨᱚᱠᱟᱨ ᱵᱟ ᱦᱟᱹᱴᱤᱧ, ᱵᱷᱟᱥᱟ ᱩᱛᱯᱚᱛᱛᱤ ᱠᱮ ᱥᱤᱫᱽᱫᱷᱟᱱᱛᱚ, ᱵᱷᱟᱥᱟ ᱚᱠᱟ ᱞᱮᱠᱟᱛᱮ ᱥᱤᱨᱡᱚᱱ ᱟᱠᱟᱱᱟ, ᱚᱱᱟ ᱨᱮᱱᱟᱜ ᱪᱮᱫ ᱪᱮᱫ ᱥᱤᱫᱽᱫᱷᱟᱱᱛᱚ ᱠᱚ ᱦᱟᱹᱴᱤᱧ ᱟᱠᱟᱫᱟ ᱥᱟᱬᱮᱥᱤᱭᱟᱹ ᱠᱚ, ᱚᱱᱟ ᱥᱤᱫᱽᱫᱷᱟᱱᱛᱚ ᱵᱟᱰᱟᱭ ᱯᱟᱲᱦᱟᱜ ᱦᱩᱭᱩᱜᱼᱟ᱾ ᱛᱟᱨᱯᱚᱨᱮ ᱵᱷᱟᱥᱟ ᱠᱤ ᱵᱤᱥᱮᱥᱚᱛᱟ ᱮᱵᱚᱝ ᱯᱨᱚᱠᱨᱤᱛᱤ᱾ ᱟᱵᱚ ᱫᱚ ᱡᱮᱦᱮᱛᱩ ᱥᱟᱱᱛᱟᱞᱤ ᱞᱮᱝᱜᱩᱭᱮᱡᱽ ᱪᱮᱛᱟᱱ ᱨᱮ ᱯᱟᱲᱦᱟᱜ ᱦᱩᱭᱩᱜᱼᱟ, ᱥᱟᱱᱛᱟᱞᱤ ᱞᱮᱝᱜᱩᱭᱮᱡᱽ ᱨᱮᱱᱟᱜ ᱚᱱᱟ ᱡᱟᱦᱟᱸ ᱯᱨᱚᱠᱨᱤᱛᱤ, ᱵᱷᱟᱥᱟ ᱠᱤ ᱵᱤᱵᱷᱤᱱᱱᱚ ᱨᱩᱯ, ᱵᱷᱟᱥᱟ ᱠᱤ ᱯᱚᱨᱤᱵᱟᱨᱤᱠ ᱵᱚᱨᱜᱤᱠᱚᱨᱚᱱ, ᱵᱷᱟᱥᱟ ᱠᱚ ᱟᱠᱨᱤᱛᱤᱢᱩᱞᱚᱠ ᱵᱚᱨᱜᱤᱠᱚᱨᱚᱱ, ᱫᱷᱚᱱᱤ ᱵᱤᱜᱽᱜᱟᱱ, ᱯᱚᱫᱽ ᱵᱤᱜᱽᱜᱟᱱ, ᱵᱟᱠᱠᱚ ᱵᱤᱜᱽᱜᱟᱱ, ᱚᱨᱛᱷᱚ ᱵᱤᱜᱽᱜᱟᱱ, ᱞᱤᱯᱤ ᱵᱤᱜᱽᱜᱟᱱ, ᱥᱟᱱᱛᱟᱞᱤ ᱵᱮᱠᱚᱨᱚᱱ, ᱥᱚᱝᱜᱟ, ᱥᱚᱨᱵᱚᱱᱟᱢ, ᱞᱤᱝᱜᱚ, ᱵᱚᱪᱚᱱ, ᱯᱩᱨᱩᱥ, ᱠᱨᱤᱭᱟ, ᱠᱟᱨᱚᱠ, ᱠᱟᱞ, ᱵᱤᱥᱮᱥᱚᱱ, ᱥᱚᱡᱤᱵᱽ, ᱱᱤᱨᱡᱤᱵᱽ, ᱯᱨᱚᱛᱛᱚᱭ, ᱵᱤᱯᱚᱨᱤᱛᱟᱨᱛᱷᱚ ᱥᱚᱵᱫᱚ, ᱚᱱᱮᱠ ᱥᱚᱵᱫᱚ ᱠᱮ ᱵᱚᱫᱞᱮ ᱮᱠ ᱥᱚᱵᱫᱚ᱾ ᱱᱚᱣᱟ ᱠᱚ ᱴᱚᱯᱤᱠ ᱚᱲᱮ ᱚᱲᱯᱟᱛ ᱯᱟᱲᱦᱟᱜ ᱦᱩᱭᱩᱜᱼᱟ᱾ ᱤᱱᱟᱹ ᱯᱚᱨᱮ ᱵᱚᱱ ᱧᱮᱞᱟ ᱤᱠᱟᱭ 3 ᱨᱮ ᱢᱮᱱᱟᱜ ᱟᱠᱟᱫᱟ ᱵᱷᱟᱨᱚᱛᱤᱭᱚ ᱥᱟᱦᱤᱛᱛᱚ, ᱤᱱᱰᱤᱭᱟᱱ ᱞᱤᱴᱟᱨᱮᱪᱟᱨ᱾ ᱤᱱᱰᱤᱭᱟᱱ ᱞᱤᱴᱟᱨᱮᱪᱟᱨ ᱨᱮ ᱪᱮᱫ ᱢᱮᱱᱟᱜ ᱟᱠᱟᱫᱟ? 1 ᱱᱟᱢᱵᱟᱨ ᱨᱮ ᱢᱮᱱᱟᱜ ᱟᱠᱟᱫᱟ ᱥᱚᱝᱥᱠᱨᱤᱛ ᱵᱷᱟᱥᱟ ᱥᱟᱦᱤᱛᱛᱚ, ᱥᱟᱢᱟᱱᱱᱚ ᱯᱚᱨᱤᱪᱚᱭ, ᱵᱮᱫ, ᱯᱩᱨᱟᱱ, ᱩᱯᱚᱱᱤᱥᱚᱫ, ᱨᱟᱢᱟᱭᱚᱱ, ᱢᱚᱦᱟᱵᱷᱟᱨᱚᱛ ᱳ ᱜᱤᱛᱟ᱾ ᱱᱚᱣᱟ ᱠᱚ ᱯᱟᱲᱦᱟᱜ ᱦᱩᱭᱩᱜ ᱟᱠᱟᱫᱟ᱾ ᱛᱟᱨᱯᱚᱨᱮ ᱦᱤᱱᱫᱤ ᱥᱟᱦᱤᱛᱛᱚ ᱨᱮ ᱡᱟᱦᱟᱸ ᱠᱚ ᱦᱟᱹᱴᱤᱧ ᱢᱮᱱᱟᱜ ᱟᱠᱟᱫᱟ, ᱦᱤᱱᱫᱤ ᱵᱷᱟᱥᱟ ᱥᱟᱦᱤᱛᱛᱚ ᱠᱟ ᱥᱟᱢᱟᱱᱱᱚ ᱯᱚᱨᱤᱪᱚᱭ, ᱯᱨᱚᱥᱟᱫᱽ, ᱢᱚᱦᱟᱫᱮᱵᱤ ᱵᱚᱨᱢᱟ, ᱯᱨᱮᱢᱪᱟᱸᱫᱽ, ᱱᱤᱨᱟᱞᱟ, ᱫᱤᱱᱟᱠᱚᱨ᱾ ᱱᱩᱠᱩ ᱤᱫᱤ ᱠᱟᱛᱮ ᱦᱚᱸ, ᱱᱩᱠᱩ ᱥᱟᱶᱦᱮᱫᱤᱭᱟᱹ, ᱦᱤᱱᱫᱤ ᱥᱟᱦᱤᱛᱛᱚ ᱨᱮᱱ ᱥᱟᱶᱦᱮᱫᱤᱭᱟᱹ ᱠᱟᱱᱟ ᱠᱚ, ᱱᱩᱠᱩ ᱤᱫᱤ ᱠᱟᱛᱮ ᱚᱲᱮ ᱚᱲᱯᱟᱛ ᱮᱵᱚᱝ ᱩᱱᱠᱩᱣᱟᱜ ᱥᱟᱶᱦᱮᱫ ᱤᱫᱤ ᱠᱟᱛᱮ ᱵᱟᱰᱟᱭ ᱦᱩᱭᱩᱜᱼᱟ᱾ 3 ᱱᱟᱢᱵᱟᱨ ᱨᱮ ᱦᱮᱱᱟᱜ ᱟᱠᱟᱫᱟ ᱵᱟᱝᱞᱟ ᱥᱟᱦᱤᱛᱛᱚ, ᱵᱟᱝᱞᱟ ᱵᱷᱟᱥᱟ ᱠᱤ ᱥᱟᱢᱟᱱᱱᱚ ᱯᱚᱨᱤᱪᱚᱭ, ᱨᱚᱵᱤᱱᱫᱨᱚᱱᱟᱛᱷ ᱴᱷᱟᱠᱩᱨ, ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱛᱟᱨᱟᱥᱚᱝᱠᱚᱨ ᱵᱚᱱᱫᱳᱯᱟᱫᱽᱫᱷᱟᱭ, ᱠᱟᱡᱤ ᱱᱚᱡᱨᱩᱞ ᱤᱥᱞᱟᱢ᱾ ᱱᱩᱠᱩ ᱤᱫᱤ ᱠᱟᱛᱮ ᱚᱲᱮ ᱚᱲᱯᱟᱛ ᱮᱵᱚᱝ ᱩᱱᱠᱩᱣᱟᱜ ᱥᱟᱶᱦᱮᱫ ᱵᱟᱠᱷᱨᱟᱛᱮ ᱵᱟᱰᱟᱭ ᱦᱩᱭᱩᱜ ᱛᱟᱵᱚᱱᱟ ᱮᱵᱚᱝ ᱚᱱᱟ ᱠᱚ ᱵᱷᱤᱛᱨᱤ ᱠᱷᱚᱱ ᱜᱮ ᱠᱩᱠᱞᱤ ᱠᱚ ᱦᱤᱡᱩᱜ ᱟᱠᱟᱫᱟ᱾ ᱤᱱᱟᱹ ᱯᱚᱨᱮ ᱵᱚᱱ ᱧᱮᱞᱟ ᱡᱮ 4 ᱱᱟᱢᱵᱟᱨ ᱨᱮᱱᱟᱜ ᱤᱠᱟᱭ 4 ᱨᱮ ᱥᱟᱦᱤᱛᱛᱚ ᱥᱤᱫᱽᱫᱷᱟᱱᱛᱚ, ᱛᱷᱤᱭᱳᱨᱤ ᱚᱯᱷ ᱞᱤᱴᱟᱨᱮᱪᱟᱨ᱾ ᱟᱵᱚ ᱱᱤᱛᱚᱜ ᱡᱟᱦᱟᱸ ᱥᱟᱶᱦᱮᱫ ᱵᱚᱱ ᱯᱟᱲᱦᱟᱜ ᱠᱟᱱᱟ, ᱥᱟᱦᱤᱛᱛᱤᱠᱤ ᱯᱚᱨᱤᱵᱷᱟᱥᱟ, ᱚᱱᱟ ᱨᱮᱱᱟᱜ ᱥᱟᱶᱦᱮᱫ ᱚᱠᱟ ᱠᱚ ᱢᱮᱛᱟᱜ ᱠᱟᱱᱟ, ᱩᱥᱠᱮ ᱦᱮᱛᱩ, ᱚᱱᱟ ᱨᱮᱱᱟᱜ ᱫᱷᱟᱨᱟ, ᱛᱟᱨᱯᱚᱨ ᱛᱚᱛᱛᱚ, ᱨᱩᱯ, ᱯᱨᱚᱠᱨᱤᱭᱟ ᱚᱨ ᱯᱨᱚᱭᱳᱡᱚᱱ, ᱥᱟᱦᱤᱛᱛᱤᱠᱤ ᱵᱤᱵᱤᱫᱷ ᱵᱤᱫᱷᱟ, ᱯᱨᱚᱵᱚᱱᱫᱷᱚ, ᱠᱟᱵᱽᱵᱚ, ᱩᱯᱚᱱᱱᱟᱥ, ᱠᱟᱹᱦᱱᱤ, ᱱᱟᱴᱚᱠ, ᱮᱠᱟᱝᱠᱤ, ᱱᱤᱵᱚᱱᱫᱷᱤ, ᱡᱤᱵᱚᱱᱤ, ᱥᱚᱢᱨᱚᱥᱚᱱ, ᱥᱚᱵᱫᱚ ᱥᱚᱠᱛᱤ, ᱨᱚᱥ, ᱪᱷᱚᱱᱫᱚ, ᱚᱞᱚᱝᱠᱟᱨ᱾ ᱱᱚᱣᱟ ᱠᱚ ᱥᱟᱶᱦᱮᱫ ᱨᱮᱱᱟᱜ ᱡᱟᱦᱟᱸ ᱡᱟᱦᱟᱸ ᱦᱟᱹᱴᱤᱧ ᱠᱚ ᱢᱮᱱᱟᱜ ᱟᱠᱟᱫᱟ, ᱚᱱᱟ ᱦᱟᱹᱴᱤᱧ ᱠᱚ ᱤᱫᱤ ᱠᱟᱛᱮᱫ ᱵᱟᱰᱟᱭ ᱦᱩᱭᱩᱜ ᱠᱟᱫᱟ᱾ ᱚᱱᱟ ᱨᱮᱱᱟᱜ ᱡᱮᱢᱚᱱ ᱠᱟᱵᱽᱵᱚ ᱥᱟᱶᱦᱮᱫ ᱤᱫᱤ ᱠᱟᱛᱮᱫ, ᱩᱯᱚᱱᱱᱟᱥ ᱥᱟᱶᱦᱮᱫ ᱤᱫᱤ ᱠᱟᱛᱮᱫ, ᱠᱟᱹᱦᱱᱤ ᱥᱟᱶᱦᱮᱫ ᱤᱫᱤ ᱠᱟᱛᱮᱫ, ᱦᱮᱸ, ᱢᱮᱱᱫᱚ ᱩᱯᱚᱱᱱᱟᱥ ᱠᱚᱠᱚ ᱢᱮᱛᱟᱜ ᱠᱟᱱᱟ, ᱚᱱᱟ ᱨᱮᱱᱟᱜ ᱦᱟᱹᱴᱤᱧ, ᱛᱤᱱ ᱞᱮᱠᱟᱱᱟᱜ ᱩᱯᱚᱱᱱᱟᱥ ᱢᱮᱱᱟᱜ ᱟᱠᱟᱫᱟ, ᱩᱯᱚᱱᱱᱟᱥ ᱢᱩᱫᱽᱨᱮ ᱡᱟᱦᱟᱸ ᱠᱚ ᱢᱮᱱᱟᱜ ᱟᱠᱟᱫᱟ, ᱛᱟᱭᱚᱢ ᱫᱟᱨᱟᱢ ᱞᱟᱛᱟᱨ ᱨᱮ ᱢᱮᱱᱟᱜ ᱟᱠᱟᱫᱟ, ᱯᱚᱨᱮᱛᱮ ᱚᱱᱟ ᱠᱚᱫᱚ, ᱚᱱᱟ ᱠᱚ ᱤᱫᱤ ᱦᱩᱭᱩᱜᱼᱟ, ᱵᱟᱰᱟᱭ ᱦᱩᱭᱩᱜᱼᱟ ᱥᱟᱦᱤᱛᱛᱚ ᱛᱷᱤᱭᱳᱨᱤ ᱚᱯᱷ ᱞᱤᱴᱟᱨᱮᱪᱟᱨ ᱨᱮ᱾ ᱛᱟᱨᱯᱚᱨᱮ ᱢᱮᱱᱟᱜ ᱟᱠᱟᱫᱟ ᱤᱠᱟᱭ 5 ᱨᱮ ᱞᱳᱠ ᱥᱟᱦᱤᱛᱛᱚ ᱮᱵᱚᱝ ᱯᱷᱳᱠ ᱞᱤᱴᱟᱨᱮᱪᱟᱨ᱾ ᱞᱳᱠ ᱥᱟᱦᱤᱛᱛᱚ ᱠᱤ ᱯᱚᱨᱤᱵᱷᱟᱥᱟ, ᱞᱳᱠ ᱥᱟᱦᱤᱛᱛᱚ ᱚᱠᱟ ᱠᱚ ᱢᱮᱛᱟᱜ ᱠᱟᱱᱟ ᱵᱟ ᱦᱚᱲ ᱥᱮᱫ ᱚᱠᱟ ᱠᱚ ᱢᱮᱛᱟᱜ ᱠᱟᱱᱟ, ᱥᱚᱨᱩᱯ, ᱢᱚᱦᱚᱛᱛᱚ ᱚᱨ ᱯᱨᱚᱭᱳᱡᱚᱱ᱾ ᱥᱟᱱᱛᱟᱲᱤ ᱞᱳᱠ ᱥᱟᱦᱤᱛᱛᱚ ᱠᱤ ᱵᱤᱵᱤᱫᱷ ᱨᱩᱯ ᱚᱨ ᱯᱨᱚᱠᱟᱨ᱾ ᱥᱟᱱᱛᱟᱲᱤ ᱞᱳᱠ ᱜᱤᱛ, ᱥᱟᱱᱛᱟᱲᱤ ᱞᱳᱠ ᱠᱚᱛᱷᱟ, ᱞᱳᱠ ᱜᱟᱛᱷᱟ, ᱥᱟᱱᱛᱟᱲᱤ ᱞᱳᱠᱳᱠᱛᱤ, ᱥᱟᱱᱛᱟᱲᱤ ᱢᱩᱦᱟᱵᱚᱨᱮ, ᱥᱟᱱᱛᱟᱲᱤ ᱠᱟᱦᱟᱵᱟᱛ, ᱥᱟᱱᱛᱟᱲᱤ ᱯᱮᱦᱮᱞᱤ ᱠᱩᱫᱩᱢ, ᱥᱟᱱᱛᱟᱲᱤ ᱞᱳᱠ ᱥᱚᱝᱥᱠᱨᱤᱛᱤ, ᱥᱟᱱᱛᱟᱲᱤ ᱯᱚᱨᱵᱚ ᱛᱮᱦᱟᱨ, ᱥᱟᱱᱛᱟᱲᱤ ᱵᱟᱫᱽᱫᱚ ᱡᱚᱱᱛᱨᱚ, ᱥᱟᱱᱛᱟᱲᱤ ᱱᱤᱛᱛᱚ᱾ ᱱᱚᱣᱟ ᱠᱚ ᱤᱫᱤ ᱠᱟᱛᱮᱫ ᱯᱟᱲᱦᱟᱜ ᱦᱩᱭᱩᱜ ᱠᱟᱫᱟ ᱚᱲᱮ ᱚᱲᱯᱟᱛ᱾ ᱛᱟᱨᱯᱚᱨᱮ ᱢᱮᱱᱟᱜ ᱠᱟᱫᱟ ᱤᱠᱟᱭ 6 ᱨᱮ ᱥᱟᱱᱛᱟᱲᱤ ᱠᱟᱵᱽᱵᱚ ᱥᱟᱦᱤᱛᱛᱚ᱾ ᱱᱚᱰᱮ ᱡᱟᱦᱟᱸ ᱠᱟᱵᱽᱵᱚ ᱥᱟᱦᱤᱛᱛᱚ ᱨᱮ ᱢᱮᱱᱟᱜᱼᱟ ᱥᱟᱱᱛᱟᱲᱤ ᱯᱚᱭᱮᱴᱨᱤ ᱞᱤᱴᱟᱨᱮᱪᱟᱨ, ᱥᱟᱱᱛᱟᱲᱤ ᱯᱚᱭᱮᱴᱨᱤ ᱞᱤᱴᱟᱨᱮᱪᱟᱨ ᱫᱚ ᱯᱳᱭᱞᱳ ᱡᱟᱦᱟᱸ ᱯᱳᱭᱞᱳ ᱫᱷᱟᱨᱟ ᱨᱮᱱᱟᱜ ᱡᱟᱦᱟᱸ ᱥᱟᱱᱛᱟᱲᱤ ᱥᱟᱶᱦᱮᱫ ᱠᱚ, ᱚᱱᱟ ᱠᱚᱫᱚ ᱦᱩᱭᱩᱜ ᱠᱟᱱᱟ ᱪᱮᱫ ᱪᱮᱫ? ᱞᱳᱠᱜᱤᱛ, ᱦᱚᱲ ᱥᱮᱨᱮᱧ᱾ ᱚᱱᱟ ᱢᱚᱫᱽᱫᱷᱮ ᱪᱮᱫ ᱢᱮᱱᱟᱜ ᱠᱟᱫᱟ? ᱞᱟᱜᱽᱲᱮ ᱢᱮᱱᱟᱜ ᱠᱟᱫᱟ, ᱫᱚᱝ, ᱵᱟᱦᱟ, ᱥᱚᱦᱨᱟᱭ, ᱠᱟᱨᱟᱢ ᱟᱨ ᱨᱤᱸᱡᱟ᱾ 2 ᱱᱟᱢᱵᱟᱨ ᱨᱮ ᱥᱟᱱᱛᱟᱞᱤ ᱢᱚᱫᱽᱫᱷᱚᱠᱟᱞᱤᱱ ᱠᱟᱵᱽᱵᱚ ᱥᱟᱦᱤᱛᱛᱚ, ᱚᱱᱟ ᱯᱚᱨᱮ ᱡᱟᱦᱟᱸ ᱠᱚ ᱥᱟᱶᱦᱮᱫ ᱠᱚ ᱥᱤᱨᱡᱚᱱ ᱞᱮᱫᱟ, ᱚᱱᱚᱬᱦᱮ, ᱵᱟᱦᱟ ᱰᱷᱟᱹᱞᱩᱣᱟᱹ, ᱟᱥᱟᱲ ᱵᱤᱱᱛᱤ, ᱛᱤᱨᱭᱳ ᱛᱮᱛᱟᱝ, ᱵᱷᱩᱨᱠᱟᱹ ᱤᱯᱤᱞ, ᱪᱟᱸᱫᱽᱢᱟᱞᱟ, ᱜᱚᱥᱚ ᱵᱟᱦᱟ ᱟᱨ ᱠᱚᱭᱚᱜ ᱦᱚᱨ ᱨᱮ᱾ ᱱᱚᱣᱟ ᱠᱚ ᱢᱤᱫᱴᱟᱝ ᱚᱱᱚᱬᱦᱮ ᱯᱩᱛᱷᱤ ᱨᱮᱱᱟᱜ ᱧᱩᱛᱩᱢ ᱠᱟᱱᱟ᱾ ᱮᱵᱚᱝ ᱚᱱᱟ ᱚᱱᱚᱬᱦᱮ ᱯᱩᱛᱷᱤ ᱠᱚ ᱯᱟᱲᱦᱟᱜ ᱦᱩᱭᱩᱜᱼᱟ᱾ 3 ᱱᱟᱢᱵᱟᱨ ᱢᱮᱱᱟᱜ ᱟᱠᱟᱫᱟ ᱥᱟᱱᱛᱟᱞᱤ ᱟᱫᱷᱩᱱᱤᱠ ᱠᱟᱵᱵᱚ ᱥᱟᱦᱤᱛᱛᱚ, ᱡᱮᱢᱚᱱ ᱱᱟᱦᱟᱜ ᱡᱟᱦᱟᱸ ᱫᱚ ᱟᱵᱚ ᱱᱤᱛᱚᱜ ᱵᱟ ᱥᱟᱱᱛᱟᱲ ᱟᱵᱚ ᱛᱟᱱ ᱥᱟᱶᱦᱮᱫ ᱠᱚ, ᱚᱱᱚᱬᱦᱮ ᱢᱚᱦᱚᱠ, ᱛᱚᱣᱟ ᱫᱟᱨᱮ, ᱛᱟᱨᱟᱞ ᱢᱟᱨᱥᱟᱞ, ᱥᱤᱥᱤᱨ ᱥᱤᱨᱡᱚᱞ, ᱡᱤᱣᱤ ᱡᱟᱞᱟ, ᱵᱟᱦᱟ ᱢᱟᱞᱟ, ᱟᱱᱛᱩ ᱵᱟᱦᱟ ᱢᱟᱞᱟ᱾ ᱤᱱᱟᱹ ᱛᱟᱨᱯᱚᱨᱮ ᱮᱠᱟᱭ ᱥᱮ ᱮᱭᱟᱭ ᱨᱮ ᱢᱮᱱᱟᱜ ᱟᱠᱟᱫᱟ ᱥᱟᱱᱛᱟᱞᱤ ᱜᱚᱫᱽᱫᱚ ᱥᱟᱦᱤᱛᱛᱚ᱾ ᱛᱚ ᱟᱫᱚ ᱞᱮᱫᱟ ᱥᱟᱱᱛᱟᱞᱤ ᱯᱨᱳᱡᱽ ᱞᱤᱴᱟᱨᱮᱪᱟᱨ, ᱦᱮᱸ, ᱱᱟᱴᱚᱠ ᱢᱮᱱᱟᱜ ᱟᱠᱟᱫᱟ, ᱩᱯᱚᱱᱱᱟᱥ ᱦᱮᱱᱟᱜ ᱟᱠᱟᱫᱟ, ᱠᱟᱹᱦᱱᱤ ᱢᱮᱱᱟᱜ ᱟᱠᱟᱫᱟ, ᱱᱤᱵᱚᱱᱫᱷᱤ ᱢᱮᱱᱟᱜ ᱟᱠᱟᱫᱟ, ᱮᱢᱟᱱ ᱠᱚ᱾ ᱱᱟᱴᱚᱠ ᱨᱮ ᱪᱮᱫ ᱦᱮᱱᱟᱜᱼᱟ? ᱫᱟᱲᱮ ᱜᱮ ᱫᱷᱚᱱ, ᱡᱩᱨᱤ ᱠᱟᱛᱤᱨ, ᱥᱚᱝᱥᱟᱨ ᱯᱷᱮᱱ, ᱛᱷᱟᱹᱨᱤ ᱫᱟᱠᱟ ᱨᱮ ᱢᱮᱫ ᱫᱟᱜ, ᱵᱟᱫᱚᱞᱤ ᱠᱚᱭᱰᱟ᱾ ᱜᱟᱢᱟᱢ ᱵᱟ ᱩᱯᱚᱱᱱᱟᱥ ᱨᱮ ᱢᱮᱱᱟᱜ ᱟᱠᱟᱫᱟ ᱦᱟᱲᱢᱟ ᱟᱹᱛᱩ, ᱟᱹᱛᱩ ᱚᱲᱟᱜ, ᱵᱟᱹᱨᱩ ᱵᱮᱰᱟ, ᱚᱡᱚᱭ ᱜᱟᱰᱟ ᱰᱷᱤᱯ ᱨᱮ, ᱱᱟᱢᱟᱞᱤᱭᱟᱹ, ᱢᱟᱱᱚᱢᱟᱛᱤ᱾ ᱠᱟᱹᱦᱱᱤ ᱨᱮ ᱪᱮᱫ ᱪᱮᱫ ᱯᱟᱲᱦᱟᱜ ᱦᱩᱭᱩᱜ ᱠᱟᱫᱟ? ᱢᱟᱭᱟᱡᱟᱞ, ᱟᱹᱨᱥᱤ, ᱫᱟᱢᱤᱱ, ᱠᱟᱹᱦᱱᱤ ᱢᱟᱞᱟ, ᱥᱟᱶᱛᱟ, ᱜᱷᱟᱨᱚᱸᱡᱽ, ᱟᱧᱪᱟᱨ, ᱫᱩᱞᱟᱹᱲ ᱪᱤᱦᱱᱟᱹ᱾ ᱛᱟᱨᱯᱚᱨᱮ ᱦᱩᱭᱩᱜ ᱠᱟᱱᱟ ᱱᱤᱵᱚᱱᱫᱷᱚ ᱥᱟᱦᱤᱛᱛᱚ ᱨᱮ ᱥᱟᱶᱛᱟᱞ ᱠᱚᱣᱟᱜ ᱟᱹᱨᱤᱪᱟᱹᱞᱤ ᱟᱨ ᱟᱹᱨᱥᱤ, ᱠᱷᱮᱨᱣᱟᱞ ᱟᱹᱨᱤ ᱵᱟᱸᱫᱤ, ᱜᱟᱱᱟᱝ ᱢᱟᱞᱟ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱤᱱᱟᱹ ᱯᱚᱨᱮ ᱢᱮᱱᱟᱜ ᱟᱠᱟᱫᱟ ᱮᱠᱟᱭ ᱤᱨᱟᱹᱞ ᱨᱮ ᱥᱟᱶᱛᱟᱞᱤ ᱯᱚᱛᱨᱚ ᱯᱚᱛᱨᱤᱠᱟ, ᱥᱟᱱᱛᱟᱞᱤ ᱢᱮᱜᱟᱡᱤᱱ, ᱥᱟᱱᱛᱟᱞᱤ ᱢᱮᱜᱟᱡᱤᱱ ᱠᱟ ᱩᱫᱵᱷᱚᱵ ᱚᱨ ᱵᱤᱠᱟᱥ, ᱦᱚᱲ ᱥᱚᱝᱵᱟᱫ, ᱯᱚᱥᱪᱤᱢ ᱵᱟᱝᱞᱟ, ᱡᱩᱜᱽ ᱥᱤᱨᱡᱚᱞ, ᱥᱤᱞᱤ, ᱛᱮᱛᱨᱮ, ᱩᱢᱩᱞ, ᱯᱷᱟᱹᱜᱩᱱ ᱥᱟᱠᱟᱢ, ᱥᱟᱜᱮᱱ ᱥᱟᱠᱟᱢ, ᱯᱷᱟᱹᱜᱩᱱ, ᱢᱟᱨᱥᱟᱞ, ᱯᱟᱸᱡᱟ, ᱛᱚᱲᱮ ᱥᱩᱛᱟᱹᱢ ᱮᱢᱟᱱ᱾ ᱛᱟᱨᱯᱚᱨᱮ ᱢᱮᱱᱟᱜ ᱟᱠᱟᱫᱟ ᱮᱠᱟᱭ ᱟᱨᱮ ᱨᱮ ᱟᱹᱫᱤᱵᱟᱹᱥᱤ ᱢᱚᱦᱟᱯᱩᱨᱩᱥ ᱮᱵᱚᱝ ᱥᱟᱦᱤᱛᱛᱚᱠᱟᱨ᱾ ᱱᱚᱰᱮ ᱠᱚᱛᱚᱠ ᱜᱩᱞᱳ ᱨᱮ ᱵᱷᱟᱜᱽ ᱦᱮᱱᱟᱜ ᱟᱠᱟᱫᱟ᱾ 1 ᱱᱟᱢᱵᱟᱨ ᱨᱮ ᱦᱮᱱᱟᱜ ᱟᱠᱟᱫᱟ ᱥᱚᱛᱚᱱᱛᱨᱚ ᱥᱮᱱᱟᱱᱤ, ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱩ, ᱪᱟᱸᱫᱽ ᱵᱷᱟᱭᱨᱳ, ᱵᱷᱟᱜᱤᱨᱚᱛᱷᱤ ᱢᱟᱹᱡᱷᱤ, ᱵᱷᱟᱫᱩ ᱦᱮᱢᱵᱨᱚᱢ, ᱫᱤᱵᱟ ᱠᱤᱥᱩᱱ, ᱵᱤᱨᱥᱟ ᱢᱩᱱᱰᱟ, ᱵᱤᱨ ᱵᱷᱚᱜᱚᱛ, ᱛᱮᱞᱮᱝᱜᱟ ᱠᱷᱟᱲᱤᱭᱟ ᱟᱨ ᱥᱟᱢ ᱯᱟᱨᱜᱟᱱᱟ᱾ ᱱᱩᱠᱩ ᱠᱚ ᱥᱟᱱᱛᱟᱞᱤ ᱥᱚᱛᱚᱱᱛᱨᱚ ᱥᱮᱱᱟᱱᱤ ᱞᱮᱠᱟᱛᱮ ᱠᱚ ᱩᱯᱨᱩᱢᱚᱜ ᱠᱟᱱᱟ᱾ ᱩᱱᱠᱩ ᱤᱫᱤ ᱠᱟᱛᱮᱫ, ᱩᱱᱠᱩᱣᱟᱜ ᱞᱟᱹᱲᱦᱟᱹᱭ ᱤᱫᱤ ᱠᱟᱛᱮᱫ, ᱩᱱᱠᱩᱣᱟᱜ ᱡᱟᱱᱟᱢ ᱩᱯᱨᱩᱢ ᱤᱫᱤ ᱠᱟᱛᱮᱫ, ᱦᱮᱸ, ᱩᱱᱠᱩ ᱤᱫᱤ ᱠᱟᱛᱮᱫ ᱵᱟᱰᱟᱭ ᱦᱩᱭᱩᱜ ᱠᱟᱫᱟ, ᱵᱟᱰᱟᱭ ᱦᱩᱭᱩᱜᱼᱟ᱾ ᱛᱟᱨᱯᱚᱨᱮ ᱥᱟᱦᱤᱛᱛᱚᱠᱟᱨ ᱡᱟᱦᱟᱸ ᱢᱮᱱᱟᱜ ᱠᱚᱣᱟ, ᱢᱟᱹᱡᱷᱤ ᱨᱟᱢᱫᱟᱥ ᱴᱩᱰᱩ, ᱨᱟᱹᱥᱠᱟ, ᱫᱷᱤᱨᱮᱱᱫᱨᱚᱱᱟᱛᱷ ᱵᱟᱥᱠᱮ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱢᱚᱝᱜᱚᱞ ᱪᱚᱱᱫᱨᱚ ᱥᱚᱨᱮᱱ, ᱰᱚᱢᱟᱱ ᱦᱟᱸᱥᱫᱟ, ᱥᱚᱞᱚᱢᱚᱱ ᱢᱩᱨᱢᱩ, ᱱᱟᱛᱷᱟᱱᱤᱭᱮᱞ ᱢᱩᱨᱢᱩ, ᱯᱨᱚᱯᱷᱮᱥᱚᱨ ᱠᱨᱤᱥᱱᱚ ᱪᱚᱱᱫᱨᱚ ᱴᱩᱰᱩ, ᱫᱤᱜᱚᱢᱵᱚᱨ ᱦᱟᱸᱥᱫᱟ, ᱴᱷᱟᱠᱩᱨ ᱯᱨᱚᱥᱟᱫᱽ ᱢᱩᱨᱢᱩ, ᱟᱫᱤᱛᱛᱚ ᱢᱤᱛᱨᱚ ᱥᱟᱱᱛᱟᱞᱤ, ᱨᱮᱵᱷᱟᱨᱮᱱᱰ ᱯᱤ ᱳ ᱵᱳᱰᱤᱝ, ᱮᱞ ᱳ ᱥᱠᱨᱮᱯᱨᱩᱴ, ᱨᱮᱵᱷᱟᱨᱮᱱᱰ ᱡᱤᱨᱢᱤᱭᱟ ᱯᱷᱤᱞᱤᱯᱥ, ᱦᱚᱨᱤᱦᱚᱨᱚ ᱦᱟᱸᱥᱫᱟ, ᱵᱟᱵᱩᱞᱟᱞ ᱢᱩᱨᱢᱩ ᱟᱹᱫᱤᱵᱟᱹᱥᱤ, ᱵᱷᱚᱜᱚᱵᱚᱛ ᱢᱩᱨᱢᱩ ᱴᱷᱟᱠᱩᱨ, ᱰᱚᱢᱟᱱ ᱥᱟᱦᱟ ᱥᱚᱢᱤᱨ ᱮᱵᱚᱝ ᱥᱚᱦᱤᱫ ᱠᱩᱢᱟᱨ ᱵᱷᱳᱣᱢᱤᱠ᱾ ᱱᱩᱠᱩ ᱢᱮᱱᱟᱜ ᱟᱠᱟᱫ ᱠᱚᱣᱟ ᱥᱟᱶᱦᱮᱫᱤᱭᱟᱹ ᱥᱮ ᱥᱟᱦᱤᱛᱛᱚᱠᱟᱨ ᱞᱮᱠᱟᱛᱮ᱾ ᱤᱱᱟᱹ ᱯᱚᱨᱮ ᱢᱩᱪᱟᱹᱫ ᱨᱮ ᱡᱟᱦᱟᱸ ᱤᱠᱟᱭ ᱱᱟᱢᱵᱟᱨ 10, ᱥᱟᱱᱛᱟᱞᱤ ᱠᱟ ᱤᱛᱤᱦᱟᱥ ᱵᱟ ᱦᱤᱥᱴᱳᱨᱤ ᱚᱯᱷ ᱥᱟᱱᱛᱟᱞᱤ᱾ ᱥᱟᱱᱛᱟᱞ ᱠᱟ ᱩᱫᱵᱷᱚᱵ ᱮᱵᱚᱝ ᱵᱤᱠᱟᱥ, ᱜᱳᱛᱨᱚ ᱵᱤᱵᱷᱟᱡᱚᱱ ᱵᱟ ᱜᱟᱲ ᱵᱤᱵᱷᱟᱡᱚᱱ, ᱢᱟᱱᱚᱵ ᱥᱨᱤᱡᱚᱱ ᱵᱟ ᱢᱟᱹᱱᱢᱤ ᱥᱤᱨᱡᱚᱱ, ᱥᱨᱤᱥᱴᱤᱠᱟᱛᱟ, ᱫᱷᱟᱹᱨᱛᱤ ᱥᱤᱨᱡᱚᱱ ᱠᱟᱥᱛᱟ, ᱜᱟᱲ ᱵᱤᱵᱷᱟᱡᱚᱱ, ᱜᱟᱲ ᱦᱟᱹᱴᱤᱧ, ᱡᱟᱱᱟᱢ ᱥᱚᱝᱥᱠᱟᱨ, ᱵᱟᱯᱞᱟ ᱥᱮᱨᱣᱟ, ᱜᱚᱡ ᱥᱮᱨᱣᱟ, ᱯᱚᱨᱚᱵᱽ ᱮᱵᱚᱝ ᱯᱚᱨᱚᱵᱽ ᱯᱟᱨᱵᱚᱱ ᱠᱚ ᱡᱟᱦᱟᱸ ᱦᱮᱱᱟᱜᱼᱟ, ᱥᱟᱱᱛᱟᱞ ᱠᱟ ᱞᱳᱠ ᱡᱤᱵᱚᱱ, ᱯᱮᱥᱟ, ᱥᱤᱠᱟᱨ, ᱯᱚᱨᱚᱢᱯᱚᱨᱟᱜᱚᱛᱚ ᱥᱟᱥᱚᱱ ᱵᱮᱵᱚᱥᱛᱷᱟ, ᱥᱟᱢᱟᱡᱤᱠ ᱵᱮᱵᱚᱥᱛᱷᱟ, ᱟᱨᱛᱷᱤᱠ ᱵᱮᱵᱚᱥᱛᱷᱟ ᱳ ᱫᱷᱟᱨᱢᱤᱠ ᱵᱮᱵᱚᱥᱛᱷᱟ᱾ ᱱᱚᱰᱮ ᱡᱟᱦᱟᱸ ᱧᱮᱞ ᱦᱩᱭᱱᱟ ᱡᱮ ᱤᱠᱟᱭ 10 ᱫᱷᱟᱹᱨᱤᱡ ᱡᱟᱦᱟᱸ ᱢᱮᱱᱟᱜ ᱟᱠᱟᱫᱟ, ᱯᱨᱚᱛᱤᱴᱤ ᱤᱠᱟᱭ ᱠᱷᱚᱱ ᱞᱟᱹᱭ ᱞᱮᱠᱷᱟᱱ ᱵᱟ ᱢᱮᱱ ᱞᱮᱠᱷᱟᱱ ᱜᱟᱱᱚᱜᱼᱟ ᱡᱮ ᱯᱨᱚᱛᱤᱴᱤ ᱤᱠᱟᱭ ᱠᱷᱚᱱ 10 ᱜᱚᱴᱟᱝ ᱠᱩᱠᱞᱤ ᱦᱮᱡ ᱨᱮᱱᱟᱜ ᱡᱟᱦᱟᱸ ᱥᱤᱞᱮᱵᱟᱥ ᱞᱮᱠᱟᱛᱮ ᱢᱮᱱᱟᱜ ᱟᱠᱟᱫᱟ ᱞᱟᱹᱭ, ᱦᱮᱸ, ᱯᱨᱚᱛᱤᱴᱤ ᱤᱠᱟᱭ ᱠᱷᱚᱱᱟᱜ 10 ᱜᱚᱴᱟᱝ ᱠᱟᱛᱮᱫ ᱠᱩᱠᱞᱤ ᱦᱤᱡᱩᱜᱼᱟ᱾ ᱟᱨ ᱚᱱᱟ ᱞᱮᱠᱟᱛᱮ 100 ᱜᱚᱴᱟᱝ ᱠᱩᱠᱞᱤ ᱛᱟᱦᱮᱱᱟ᱾ ᱚᱱᱟ ᱠᱩᱠᱞᱤ ᱨᱮᱱᱟᱜ ᱛᱮᱞᱟ 2 ᱱᱟᱢᱵᱟᱨ ᱛᱟᱦᱮᱱᱟ ᱮᱵᱚᱝ ᱴᱳᱴᱟᱞ 200 ᱱᱟᱢᱵᱟᱨ ᱮᱵᱚᱝ ᱡᱮᱱᱟᱨᱮᱞ ᱯᱮᱯᱟᱨ ᱛᱟᱦᱮᱱᱟ 50ᱴᱤ ᱮᱵᱚᱝ ᱟᱨ 100 ᱱᱟᱢᱵᱟᱨ, ᱴᱳᱴᱟᱞ 300 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ᱾ ᱱᱚᱣᱟ ᱦᱩᱭᱱᱟ ᱥᱤᱞᱮᱵᱟᱥ ᱤᱫᱤ ᱠᱟᱛᱮᱫ ᱢᱤᱫᱴᱟᱝ ᱥᱟᱫᱷᱟᱨᱚᱱ ᱫᱷᱟᱨᱚᱱᱟ᱾ ᱱᱚᱣᱟ ᱨᱮᱱᱟᱜ ᱡᱟᱦᱟᱸ ᱥᱤᱞᱮᱵᱟᱥ, ᱱᱚᱣᱟ ᱨᱮᱱᱟᱜ ᱥᱤᱞᱮᱵᱟᱥ ᱡᱩᱫᱤ ᱚᱲᱮ ᱚᱲᱯᱟᱛ ᱯᱟᱲᱟᱜ ᱦᱩᱭᱩᱜ ᱠᱟᱫᱟ, ᱮᱸᱰᱮᱠᱷᱟᱱ ᱥᱩᱫᱷᱩ ᱱᱮᱴ ᱥᱮᱴ ᱫᱚ ᱪᱮᱫᱟᱜ, ᱡᱟᱦᱟᱸ SSC syllabus ᱨᱮᱦᱚᱸ ᱡᱟᱦᱟᱸ ᱠᱚ ᱠᱩᱠᱞᱤ ᱠᱚ ᱦᱮᱡ ᱨᱮᱱᱟᱜ ᱥᱚᱢᱵᱷᱚᱵᱚᱱᱟ ᱛᱟᱦᱮᱱᱟ᱾ ᱮᱵᱚᱝ ᱴᱳᱴᱟᱞᱤ ᱱᱚᱣᱟ ᱥᱤᱞᱮᱵᱟᱥ ᱡᱩᱫᱤ ᱡᱟᱦᱟᱸᱭ ᱯᱟᱹᱴᱷᱩᱣᱟᱹ ᱥᱮᱵᱮᱱ ᱢᱟᱱᱮ ᱴᱳᱴᱟᱞᱤ ᱯᱟᱲᱦᱟᱣ ᱠᱟᱵᱷᱟᱨᱟᱭ, ᱩᱱᱤ ᱴᱷᱮᱱ ᱫᱚ ᱱᱚᱣᱟ ᱱᱮᱴ ᱵᱟ ᱥᱮᱴ ᱯᱟᱥ ᱫᱚ ᱪᱮᱫ ᱦᱚᱸ ᱵᱟᱝ ᱠᱟᱱᱟ᱾ ᱡᱟᱦᱟᱸᱭ ᱵᱟᱭ ᱯᱟᱲᱦᱟᱜᱼᱟ ᱠᱤᱱᱛᱩ ᱵᱟᱭ ᱯᱟᱥ ᱫᱟᱲᱮᱭᱟᱜᱼᱟ᱾ ᱱᱚᱣᱟ ᱜᱮ ᱢᱤᱫᱴᱟᱝ ᱵᱮᱯᱟᱨ ᱫᱚ ᱠᱟᱱᱟ ᱡᱮ ᱡᱟᱦᱟᱸᱭᱮ ᱯᱟᱲᱦᱟᱜ ᱩᱱᱤ ᱫᱚ ᱯᱟᱥᱟᱭ ᱟᱨ ᱡᱟᱦᱟᱸᱭ ᱵᱟᱭ ᱯᱟᱲᱦᱟᱜ ᱩᱱᱤ ᱫᱚ ᱵᱟᱭ ᱯᱟᱥᱟ᱾ ᱛᱟᱦᱚᱞᱮ ᱛᱮᱦᱮᱧ ᱫᱚ ᱱᱚᱣᱟ ᱥᱤᱞᱮᱵᱟᱥ ᱪᱮᱛᱟᱱ ᱨᱮ ᱜᱟᱞᱢᱟᱨᱟᱣ ᱦᱩᱭᱱᱟ᱾ ᱮᱨᱯᱚᱨ ᱱᱚᱣᱟ ᱡᱟᱦᱟᱸ ᱤᱠᱟᱭ 1, 2, 3 ᱠᱟᱛᱮ 10 ᱜᱚᱴᱟᱝ ᱢᱮᱱᱟᱜ ᱟᱠᱟᱫᱟ, ᱡᱚᱛᱚᱴᱟ ᱥᱚᱢᱵᱷᱚᱵ ᱱᱚᱣᱟ ᱠᱚ ᱤᱠᱟᱭ ᱠᱚ ᱢᱚᱫᱽᱫᱷᱮ ᱠᱷᱚᱱᱟᱜ ᱡᱮ ᱢᱤᱫᱴᱟᱝ ᱢᱤᱫᱴᱟᱝ ᱴᱚᱯᱤᱠ ᱣᱟᱭᱤᱡᱽ ᱚᱱᱟ ᱠᱷᱚᱱᱟᱜ ᱠᱩᱠᱞᱤ ᱛᱮᱞᱟ ᱮᱵᱚᱝ ᱚᱱᱟ ᱨᱮᱱᱟᱜ ᱵᱷᱤᱰᱤᱭᱳ ᱟᱯᱞᱳᱰ ᱦᱩᱭᱩᱜᱼᱟ, ᱠᱩᱠᱞᱤ ᱛᱮᱞᱟ ᱥᱟᱶᱛᱮ ᱚᱱᱟ ᱨᱮᱱᱟᱜ ᱡᱟᱦᱟᱸ ᱜᱟᱞᱢᱟᱨᱟᱣ, ᱟᱞᱳᱪᱚᱱᱟ ᱨᱮᱱᱟᱜ ᱵᱷᱤᱰᱤᱭᱳ ᱛᱟᱦᱮᱱᱟ, ᱚᱱᱟ ᱦᱚᱸ ᱟᱯᱞᱳᱰ ᱦᱩᱭᱩᱜ ᱟᱠᱟᱫᱟ᱾ ᱱᱚᱣᱟ ᱢᱟ 10 ᱜᱚᱴᱟᱝ ᱮᱠᱟᱭ ᱠᱷᱚᱱᱟᱜ ᱜᱮ᱾ ᱢᱟ ᱮᱱᱠᱷᱟᱱ ᱛᱮᱦᱮᱧ ᱫᱚ ᱱᱚᱰᱮ ᱜᱮ, ᱛᱟᱭᱚᱢ ᱫᱟᱨᱟᱢ ᱯᱚᱨᱮᱛᱮ ᱵᱷᱤᱰᱤᱭᱳ ᱠᱚ ᱧᱮᱞ ᱛᱟᱵᱚᱱ ᱯᱮ᱾